ᱪᱮᱴᱤᱝ, ᱤᱱᱟᱹ ᱛᱟᱭᱱᱚᱢ ᱥᱚᱯᱤᱝ᱾ ᱞᱟᱦᱟ ᱤᱱᱥᱴᱟ ᱪᱮᱴᱤᱝ, ᱤᱱᱟᱹ ᱛᱟᱭᱱᱚᱢ ᱥᱚᱯᱤᱝ, ᱛᱟᱨᱯᱚᱨᱮ ᱤᱵᱷᱱᱤᱝ ᱰᱮᱴᱤᱝ᱾ ᱫᱩᱢᱠᱟᱹ ᱡᱤᱞᱟ ᱠᱩᱲᱤ ᱵᱚᱦᱩᱛ ᱪᱚᱨᱚᱠᱟ, ᱫᱩᱢᱠᱟᱹ ᱡᱤᱞᱟ ᱠᱩᱲᱤ ᱟᱹᱰᱤ ᱪᱟᱞᱟᱠᱟ᱾ ᱞᱟᱦᱟ ᱤᱱᱥᱴᱟ ᱪᱮᱴᱤᱝ, ᱤᱱᱟᱹ ᱛᱟᱭᱱᱚᱢ ᱥᱚᱯᱤᱝ᱾ ᱞᱟᱦᱟ ᱤᱱᱥᱴᱟ ᱪᱮᱴᱤᱝ, ᱤᱱᱟᱹ ᱛᱟᱭᱱᱚᱢ ᱥᱚᱯᱤᱝ, ᱛᱟᱨᱯᱚᱨᱮ ᱤᱵᱷᱱᱤᱝ ᱰᱮᱴᱤᱝ᱾ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮ ᱡᱟᱹᱱᱤᱡ, ᱟᱨ ᱢᱚᱡᱽ ᱜᱮᱵᱚᱱ ᱛᱟᱦᱮᱸ ᱞᱮᱱ ᱠᱷᱟᱡ ᱫᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱟᱱᱟ, ᱵᱷᱤᱰᱤᱭᱳ ᱨᱮᱭᱟᱜ ᱧᱩᱛᱩᱢ ᱫᱚ ᱛᱟᱦᱮᱸ ᱠᱟᱱᱟ ᱫᱩᱢᱠᱟ ᱫᱤᱥᱚᱢ ᱠᱩᱲᱤ᱾ ᱟᱨ ᱥᱤᱝᱜᱟᱨ ᱫᱚ ᱠᱟᱱᱟ ᱨᱟᱡᱩ ᱥᱚᱨᱮᱱ ᱥᱟᱶᱛᱮ ᱜᱩᱰᱤ ᱦᱮᱢᱵᱨᱚᱢ, ᱟᱨ ᱢᱤᱭᱩᱡᱤᱠ ᱫᱚ CS brother ᱥᱮᱫ ᱠᱷᱚᱱ ᱮᱢ ᱠᱟᱫᱟ᱾ ᱟᱨ ᱞᱤᱨᱤᱠᱥ ᱫᱚ ᱞᱚᱭ ᱵᱚᱭ ᱠᱟᱱᱟᱭ, ᱢᱟᱱᱮ ᱞᱚᱵ ᱵᱚᱭ ᱠᱟᱱᱟᱭ᱾ ᱟᱨ ᱱᱤᱭᱟᱹ ᱨᱮᱫᱚ ᱦᱤᱨᱳ ᱟᱨ ᱦᱤᱨᱳᱭᱤᱱ ᱫᱚᱠᱚ ᱠᱟᱹᱢᱤ ᱠᱟᱫᱟ᱾ ᱥᱴᱟᱨᱤᱝ ᱫᱚ ᱨᱟᱦᱩᱞ ᱠᱤᱥᱠᱩ ᱥᱟᱶᱛᱮ ᱯᱨᱤᱛᱤ ᱢᱟᱨᱟᱱᱰᱤ, ᱟᱨ ᱰᱟᱭᱨᱮᱠᱴᱚᱨ ᱫᱚ ᱠᱟᱱᱟ ᱥᱟᱶᱛᱮ ᱯᱨᱚᱰᱩᱥᱟᱨ ᱫᱚ ᱠᱟᱱᱟ ᱨᱟᱦᱩᱞ ᱠᱤᱥᱠᱩ, ᱥᱟᱶᱛᱮ ᱠᱳᱨᱤᱭᱳᱜᱨᱟᱯᱷᱟᱨ ᱫᱚ ᱥᱤᱢᱚᱱ ᱴᱩᱰᱩ ᱠᱟᱱᱟᱭ, ᱟᱨ ᱰᱟᱱᱥᱟᱨ ᱠᱟᱱᱟ ᱠᱤᱭᱟᱹ ᱵᱟᱦᱟ ᱚᱯᱷᱤᱥᱤᱭᱟᱞ ᱥᱮᱫ ᱠᱷᱚᱱ, ᱟᱨ ᱮᱰᱤᱴ ᱠᱟᱛᱮ ᱫᱚ ᱰᱟᱭᱱᱮᱞ, ᱟᱨ ᱠᱚᱱᱴᱤᱱᱤᱭᱩ ᱫᱚ ᱢᱟᱱᱮ ᱯᱩᱱᱚᱢ ᱥᱚᱨᱮᱱ᱾ ᱟᱨ ᱱᱤᱭᱟᱹ ᱫᱚ ᱟᱹᱰᱤ ᱩᱥᱟᱹᱨᱟ ᱤᱭᱩᱴᱩᱵᱽ ᱪᱮᱱᱮᱞ RK Rahul official YouTube channel ᱦᱟᱸᱜ ᱠᱚ ᱨᱤᱞᱤᱡᱽ ᱛᱟᱵᱚᱱᱟ᱾ ᱛᱚ ᱟᱹᱰᱤ ᱡᱚᱢᱠᱟᱣ ᱜᱮ ᱦᱩᱭ ᱠᱟᱱᱟ, ᱛᱚ ᱡᱟᱹᱨᱩᱲ ᱪᱮᱠ ᱟᱣᱩᱴ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱞᱤᱝᱠ, ᱛᱚ ᱞᱤᱝᱠ ᱨᱮ ᱠᱞᱤᱠ ᱠᱟᱛᱮ ᱧᱮᱞ ᱫᱟᱲᱮᱭᱟᱜᱼᱟ ᱵᱚᱱ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱠᱚᱣᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱩᱱᱟᱹᱜ ᱢᱟᱨᱟᱝ ᱜᱮ ᱛᱟᱦᱮᱱᱟ᱾ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱧᱟᱯᱟᱢ ᱵᱚᱱ ᱟᱨᱦᱚᱸ ᱱᱚᱝᱠᱟ ᱫᱷᱟᱢᱟᱠᱮᱫᱟᱨ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱡᱚᱛᱚ ᱜᱮ ᱡᱚᱦᱟᱨ ᱟᱨ ᱵᱟᱭ᱾